ᱠᱚᱜᱼᱟ ᱠᱤᱱ᱾ ᱛᱤᱱᱟᱹᱜ ᱟᱫᱚᱨ ᱵᱟᱵᱟ᱾ ᱤᱡ ᱡᱮᱴᱮ᱾ ᱱᱤᱛᱚᱜ ᱫᱚ ᱵᱮᱨᱮᱫ ᱦᱩᱭᱱᱟᱭ᱾ ᱪᱮᱫ ᱪᱚᱨᱚᱠ ᱵᱩᱨᱩ ᱦᱩᱭ ᱠᱟᱱᱟ ᱵᱟᱵᱟ᱾ ᱣᱟᱣ, ᱟᱹᱰᱤ ᱪᱚᱨᱚᱠ᱾ ᱮᱠᱪᱩᱭᱮᱞᱤ ᱡᱟ ᱫᱟᱜ ᱠᱮᱜᱼᱟᱭ, ᱵᱟᱝᱠᱷᱟᱱ ᱯᱷᱳᱴᱳ ᱥᱩᱴ ᱟᱹᱰᱤ ᱪᱚᱨᱚᱠ ᱦᱩᱭ ᱠᱚᱜᱼᱟ, ᱦᱮᱸ? ᱦᱳᱭ᱾ ᱮᱭ ᱡᱮ᱾ ᱚᱱᱟ ᱵᱷᱤᱛᱤᱨ ᱛᱮ ᱠᱟᱹᱴᱤᱡ ᱪᱩᱞᱩᱝ ᱵᱚᱞᱚ ᱠᱚᱜᱼᱟ᱾ ᱦᱳᱭ᱾ ᱟᱹᱰᱤ ᱪᱚᱨᱚᱠ ᱦᱩᱭ ᱠᱚᱜᱼᱟ᱾ ᱱᱚᱣᱟ ᱥᱟᱭᱤᱰ ᱦᱚᱸ, ᱢᱟᱱᱮ ᱵᱟᱨ ᱥᱟᱭᱤᱰ ᱨᱮ ᱠᱷᱟᱹᱞᱤ ᱵᱩᱨᱩ ᱠᱚ ᱢᱮᱱᱟᱜᱼᱟ᱾ ᱟᱨ ᱛᱟᱞᱟᱨᱮ ᱦᱩᱰᱤᱧ ᱨᱟᱥᱛᱟ ᱧᱮᱞᱚᱜ ᱠᱟᱱᱟ ᱥᱮ ᱵᱟᱝᱟ? ᱨᱟᱥᱛᱟ ᱦᱮᱸ ᱥᱮ? ᱛᱟᱞᱟᱨᱮ ᱱᱚᱝᱠᱟ ᱦᱩᱰᱤᱧ ᱨᱟᱥᱛᱟ ᱟᱨ ᱵᱟᱨ ᱥᱟᱭᱤᱰ ᱱᱚᱝᱠᱟ ᱦᱩᱲᱩ ᱪᱟᱥ ᱟᱠᱟᱫᱼᱟ ᱠᱚ᱾ ᱪᱚᱨᱚᱠ ᱵᱩᱡᱷᱟᱹᱜ ᱠᱟᱱᱟ ᱮᱭ ᱡᱮ᱾ ᱞᱟᱹᱭ ᱢᱮ, ᱪᱮᱫ ᱞᱮᱠᱟ ᱢᱚᱡᱟ ᱵᱩᱡᱷᱟᱹᱜᱼᱟ ᱢᱚᱣᱥᱚᱢ ᱨᱮᱱᱟᱜ? ᱯᱩᱨᱟᱹ ᱠᱚᱢᱯᱞᱤᱴ ᱥᱟᱴᱤᱥᱯᱷᱮᱠᱥᱚᱱ ᱜᱚᱝᱜᱟ ᱥᱟᱜᱚᱨ᱾ ᱟᱯᱮ ᱦᱚᱸ ᱱᱤᱦᱟᱹᱛᱤ ᱤᱧ ᱢᱟ ᱨᱮᱠᱚᱢᱮᱱᱰ ᱫᱟᱲᱮᱭᱟᱜ ᱟᱹᱧ, ᱚᱠᱟ ᱠᱚ ᱵᱟᱯᱮ ᱦᱮᱡ ᱫᱟᱲᱮᱭᱟᱜ ᱠᱟᱱᱟ ᱯᱮ, ᱤᱧ ᱥᱟᱞᱟᱜ ᱠᱚᱱᱴᱟᱠᱴ ᱯᱮ, ᱟᱹᱜᱩ ᱯᱮ ᱦᱟᱸᱜ᱾ ᱪᱮᱫ ᱞᱟᱹᱭᱟ ᱠᱚ, ᱠᱚᱢᱤᱭᱩᱱᱤᱠᱮᱥᱚᱱ ᱱᱮᱛᱟᱨ ᱫᱤᱱ ᱯᱩᱨᱟᱹ ᱯᱟᱨᱯᱷᱮᱠᱴ ᱟᱠᱟᱱᱟ᱾ ᱱᱩᱠᱩ ᱢᱟ ᱞᱟᱹᱭ ᱠᱟᱱᱟ ᱠᱚ ᱟᱹᱰᱤ ᱜᱟᱱ ᱠᱚᱢᱤᱭᱩᱱᱤᱠᱮᱥᱚᱱ ᱯᱨᱚᱵᱞᱮᱢᱚᱜᱼᱟ, ᱠᱤᱱᱛᱩ ᱩᱠᱩᱨ ᱤᱧ ᱢᱟ ᱵᱟᱝ ᱵᱩᱡᱷᱟᱹᱣ ᱞᱤᱧ᱾ ᱯᱩᱨᱟᱹ ᱜᱟᱹᱰᱤ ᱫᱷᱟᱨ ᱫᱷᱟᱨ ᱢᱮᱱᱟᱜᱼᱟ, ᱯᱩᱨᱟᱹ ᱢᱤᱫᱴᱤᱡ ᱥᱴᱚᱯᱮᱡᱽ ᱨᱮ ᱟᱬᱜᱚ ᱠᱟᱛᱮ ᱯᱩᱨᱟᱹ ᱥᱟᱸᱜᱮ ᱥᱟᱝ ᱴᱳᱴᱳ, ᱥᱯᱮᱥᱟᱞᱤ ᱱᱚᱰᱮ ᱴᱳᱴᱳ ᱪᱟᱹᱞᱩ ᱠᱟᱱᱟ, ᱛᱚ ᱵᱤᱱᱫᱟᱥ ᱯᱩᱨᱟᱹ 2 ᱫᱤᱱ ᱨᱮᱱᱟᱜ ᱮᱠᱥᱯᱤᱨᱤᱭᱮᱱᱥ ᱯᱷᱩᱞ ᱫᱚᱢᱮ ᱜᱮ ᱮᱠᱥᱯᱤᱨᱤᱭᱮᱱᱥ ᱟᱠᱟᱱᱟ᱾ ᱟᱨ ᱱᱤᱛᱚᱜ ᱫᱚ ᱠᱷᱟᱹᱞᱤ ᱫᱟᱜ ᱠᱮᱜᱼᱟᱭ ᱠᱟᱹᱴᱤᱡ ᱪᱩᱞᱩᱝ ᱯᱷᱳᱴᱳ ᱵᱟᱞᱮ ᱩᱴᱷᱟᱹᱣ ᱫᱟᱲᱮ ᱞᱮᱜᱼᱟ ᱞᱮ, ᱵᱟᱠᱷᱟᱱ ᱫᱟᱬᱟ ᱫᱚ ᱦᱩᱭᱮᱱ ᱜᱮᱭᱟ᱾ ᱟᱨ ᱱᱤᱛᱚᱜ ᱫᱚ ᱨᱩᱣᱟᱹᱲ᱾ ᱱᱤᱛᱚᱜ ᱫᱚ ᱨᱩᱣᱟᱹᱲ ᱴᱟᱭᱤᱢ, ᱟᱨ ᱯᱷᱮᱨ ᱨᱮᱜᱩᱞᱟᱨ ᱫᱚᱭᱱᱚᱱᱫᱤᱱ ᱡᱤᱵᱚᱱ ᱛᱮ ᱨᱩᱣᱟᱹᱲ ᱦᱩᱭᱩᱜ ᱛᱟᱞᱮᱭᱟ᱾ ᱟᱵᱟᱨ ᱫᱮᱠᱷᱤ ᱛᱤᱥ ᱦᱩᱭᱩᱜᱼᱟ, ᱟᱵᱟᱨ ᱦᱤᱡᱩᱜ ᱟᱵᱚᱱ᱾ ᱟᱹᱰᱤ ᱪᱚᱨᱚᱠ ᱵᱩᱡᱷᱟᱹᱜ ᱠᱟᱱᱟ᱾ ᱮᱠᱪᱩᱭᱮᱞᱤ ᱴᱟᱣᱩᱱ ᱨᱮ ᱛᱟᱦᱮᱸ ᱛᱟᱦᱮᱸ ᱛᱮ ᱱᱚᱝᱠᱟ ᱜᱨᱟᱢ ᱨᱮ ᱦᱤᱡᱩᱜ ᱟᱹᱰᱤ ᱢᱚᱡᱟ ᱵᱩᱡᱷᱟᱹᱜ ᱠᱟᱱᱟ᱾ ᱟᱞᱮ ᱯᱩᱨᱟᱹ ᱵᱟᱦᱟᱨ ᱨᱮ ᱯᱩᱨᱟᱹ ᱴᱟᱣᱩᱱ ᱨᱮ ᱛᱟᱦᱮᱸ ᱠᱟᱱᱟᱞᱮ, ᱛᱚ ᱛᱮᱜᱮ ᱟᱹᱛᱩ ᱛᱮ ᱦᱮᱡ ᱞᱮᱠᱷᱟᱱ, ᱫᱤᱥᱚᱢ ᱛᱮ ᱦᱮᱡ ᱞᱮᱠᱷᱟᱱ, ᱢᱟᱱᱮ ᱚᱱᱟ ᱫᱚ ᱯᱩᱨᱟᱹ ᱟᱞᱮ ᱢᱟ ᱵᱷᱟᱹᱵᱤ ᱜᱮᱭᱟᱞᱮ ᱚᱠᱟᱨᱮ ᱯᱷᱚᱨᱮᱱ ᱨᱮ ᱫᱟᱬᱟᱱ ᱪᱟᱞᱟᱣ ᱠᱟᱱᱟᱞᱮ᱾ ᱪᱮᱫ ᱚᱵᱚᱥᱛᱷᱟ? ᱦᱤᱡᱩᱜ ᱡᱚᱠᱷᱚᱱ ᱦᱚᱸ ᱡᱮᱢᱚᱱ, ᱪᱟᱞᱟᱜ ᱥᱚᱢᱚᱭ ᱦᱚᱸ ᱛᱮᱢᱚᱱ᱾ ᱠᱷᱟᱹᱞᱤ ᱫᱟᱜ ᱡᱟᱹᱯᱩᱫ ᱫᱤᱱ ᱨᱮ ᱦᱮᱡ ᱮᱱᱟᱞᱮ ᱥᱮ, ᱛᱚ ᱫᱟᱜ ᱡᱟᱹᱯᱩᱫ ᱫᱤᱱ ᱫᱚ ᱟᱞᱚᱯᱮ ᱦᱤᱡᱩᱜᱼᱟ᱾ ᱚᱠᱟ ᱡᱟᱭᱜᱟ ᱨᱮ ᱟᱞᱚᱯᱮ ᱪᱟᱞᱟᱜᱼᱟ, ᱥᱩᱫᱷᱩ ᱜᱚᱝᱜᱟᱥᱟᱜᱚᱨ ᱫᱚ ᱵᱚᱞᱮ ᱵᱟᱝᱟ, ᱚᱠᱟ ᱡᱟᱭᱜᱟ ᱨᱮᱦᱚᱸ ᱵᱟᱝᱟ᱾ ᱮᱨ ᱛᱮᱜᱮ ᱵᱚᱞᱛᱮ ᱥᱤᱛᱠᱟᱞ ᱨᱮ ᱨᱟᱵᱟᱝ ᱫᱤᱱ ᱡᱷᱚᱛᱚ ᱠᱷᱚᱱ ᱵᱮᱥᱴ, ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ᱾ ᱵᱟᱥ᱾ ᱵᱟᱯᱤ ᱥᱟᱵ ᱟᱠᱟᱭ ᱢᱤᱫᱴᱟᱝ, ᱟᱨ ᱱᱩᱭ ᱥᱟᱵ ᱟᱠᱟᱭ ᱥᱮᱛᱟᱜ ᱨᱮ᱾ ᱟᱨ ᱟᱹᱞᱤᱧ ᱫᱚ ᱱᱩᱭ ᱫᱚ ᱪᱮᱫ ᱫᱚ ᱵᱟᱭ ᱥᱟᱵ ᱟᱠᱟᱫ᱾ ᱟᱨ ᱟᱢᱟᱜ ᱪᱚᱥᱢᱟ? ᱟᱨ ᱱᱩᱭᱟᱜ ᱪᱚᱥᱢᱟ ᱧᱮᱞ ᱛᱟᱭ ᱯᱮ᱾ ᱱᱚᱣᱟ ᱥᱮ ᱜᱟᱹᱰᱤ ᱨᱮ ᱛᱟᱦᱮᱱ ᱜᱮᱭᱟ ᱥᱮ, ᱮᱨᱚᱠᱚᱢ ᱮᱨᱚᱠᱚᱢ ᱴᱟᱭᱤᱯ᱾ ᱧᱮᱞ ᱜᱮᱭᱟ ᱥᱮ ᱵᱟᱝ? ᱚᱱᱠᱟ ᱪᱚᱥᱢᱟ ᱥᱤᱥᱴᱮᱢ ᱛᱟᱦᱮᱸ ᱫᱚᱨᱠᱟᱨ ᱛᱟᱦᱮᱸ ᱞᱮᱱᱟ᱾ ᱚᱱᱟ ᱢᱮ ᱦᱩ ᱱᱟ ᱢᱩᱵᱷᱤ ᱨᱮ ᱵᱟᱹᱪᱩᱜ ᱟᱱᱟ ᱠᱤ? ᱱᱚᱝᱠᱟ ᱱᱚᱝᱠᱟ ᱦᱩᱭᱩᱜᱼᱟ ᱛᱚ ᱪᱚᱥᱢᱟ ᱨᱮᱱᱟᱜ ᱡᱷᱚᱛᱚ ᱫᱟᱜ ᱴᱟ ᱠᱟᱴᱟᱜᱼᱟ᱾ ᱞᱟᱸᱜᱟ ᱪᱟᱵᱟ ᱟᱠᱟᱱᱟ ᱦᱚᱞᱟ ᱠᱷᱚᱱ ᱯᱩᱨᱟᱹ ᱛᱩᱯᱩ ᱛᱩᱯᱩ ᱛᱮ᱾ ᱦᱳᱭ, ᱦᱚᱞᱟ ᱛᱩᱯᱩ ᱛᱩᱯᱩ ᱛᱮ ᱞᱟᱸᱜᱟ ᱪᱟᱵᱟᱭᱮᱱᱟ᱾ ᱟᱹᱰᱤ ᱢᱚᱡᱟ ᱵᱩᱡᱷᱟᱹᱜ ᱜᱮᱭᱟ᱾ ᱟᱹᱰᱤ ᱢᱚᱡᱟ ᱵᱩᱡᱷᱟᱹᱜ᱾ ᱟᱵᱚ ᱡᱚᱠᱷᱚᱱ ᱵᱚᱱ ᱪᱟᱞᱟᱜ ᱛᱚᱠᱷᱚᱱ ᱰᱷᱮᱣ ᱛᱟᱦᱮᱸ ᱛᱚ᱾ ᱦᱳᱭ, ᱟᱫᱚ ᱦᱳᱭ᱾ ᱢᱚᱡᱟ ᱵᱩᱡᱷᱟᱹᱜ ᱠᱟᱱ ᱛᱟᱦᱮᱸᱫ᱾ ᱟᱹᱞᱤᱧ ᱚᱱᱟ ᱰᱷᱮᱣ ᱨᱮ ᱛᱤᱱ ᱥᱮᱬᱟ ᱥᱮᱬᱟ ᱰᱷᱮᱣ ᱦᱤᱡᱩᱜ ᱚᱸᱰᱮ ᱜᱮ ᱜᱚᱦᱚᱲ ᱤᱫᱤ ᱞᱤᱧ ᱛᱟᱦᱮᱸᱫ᱾ ᱛᱟᱦᱞᱮ ᱦᱟᱱᱮ ᱵᱷᱤᱛᱤᱨ ᱨᱮ ᱡᱩᱫᱤ ᱞᱤᱧ ᱪᱟᱞᱟᱣ ᱠᱚᱜᱼᱟ, ᱛᱤᱱ ᱡᱷᱟᱹᱞᱮ ᱜᱚᱦᱚᱲ ᱤᱫᱤ ᱠᱮᱞᱤᱧᱟ᱾ ᱦᱳᱭ, ᱚᱱᱟ ᱴᱟᱭᱤᱢ ᱨᱮ ᱵᱟᱝ ᱪᱟᱞᱟᱜ ᱜᱮ ᱵᱮᱥ ᱛᱟᱦᱮᱸ ᱠᱟᱱᱟ᱾ ᱪᱚᱞᱚ, ᱟᱞᱮ ᱪᱮᱫ ᱞᱟᱹᱭᱟ ᱠᱚ, ᱱᱚᱣᱟ ᱴᱳᱴᱳ ᱨᱮ ᱢᱮᱱᱟᱜ ᱞᱮᱭᱟ ᱡᱚᱛᱚ ᱦᱚᱲ᱾ ᱴᱳᱴᱳ ᱠᱷᱚᱱ ᱟᱬᱜᱚ ᱠᱟᱛᱮ ᱛᱟᱨᱯᱚᱨᱮ ᱚᱱᱟ ᱵᱷᱮᱥᱮᱞ ᱨᱮ ᱞᱚᱧᱪ ᱯᱟᱨᱚᱢ ᱦᱩᱭᱩᱜᱼᱟ᱾ ᱛᱚ ᱚᱱᱟ ᱴᱟᱭᱤᱢ ᱨᱮ ᱫᱮᱠᱷᱟᱭ ᱯᱮ᱾ ᱥᱮᱴᱮᱨ ᱦᱩᱭ ᱱᱟᱞᱮ᱾ ᱪᱚᱞᱚ, ᱱᱤᱛᱚᱜ ᱫᱚ ᱨᱩᱣᱟᱹᱲ ᱯᱟᱞᱟ᱾ ᱱᱚᱸᱰᱮ ᱠᱷᱚᱱ ᱞᱚᱧᱪ ᱥᱟᱵ ᱠᱟᱛᱮ ᱟᱵᱟᱨ ᱯᱟᱨᱚᱢ ᱦᱩᱭᱩᱜᱼᱟ᱾ ᱱᱩᱭ ᱫᱚ ᱠᱟᱹᱴᱤᱡ ᱜᱚᱥᱚ ᱟᱠᱟᱱᱟ ᱢᱚᱱᱮ ᱛᱟᱭ᱾ ᱪᱚᱞᱚ ᱛᱚᱵᱮ ᱱᱤᱛᱚᱜ ᱴᱳᱴᱳ ᱠᱷᱚᱱ ᱟᱬᱜᱚ ᱦᱩᱭᱩᱜᱼᱟ, ᱟᱹᱰᱤ ᱜᱷᱟᱹᱲᱤᱡ ᱦᱩᱭᱱᱟ᱾ ᱟᱬᱜᱚ ᱞᱮᱜᱮ ᱵᱚᱱ᱾ ᱮᱭ ᱡᱮ ᱱᱚᱰᱮ ᱥᱮᱴᱮᱨ ᱦᱩᱭᱱᱟᱞᱮ, ᱱᱤᱛᱚᱜ ᱯᱟᱨᱚᱢᱚᱜ ᱟᱞᱮ᱾ ᱥᱳᱱᱟ, ᱤᱧᱟᱹᱜ ᱢᱟᱥᱠ ᱠᱟᱹᱴᱤᱡ ᱪᱩᱞᱩᱝ ᱴᱷᱤᱠᱟᱹᱧ ᱢᱮ᱾ ᱟᱨ ᱱᱚᱰᱮ ᱴᱤᱠᱤᱴ ᱠᱟᱣᱩᱱᱴᱟᱨ, ᱱᱚᱰᱮ ᱠᱷᱚᱱ ᱜᱮ ᱨᱩᱣᱟᱹᱲ ᱦᱩᱭᱩᱜ ᱛᱟᱞᱮᱭᱟ᱾ ᱟᱨ ᱦᱟᱱᱮ ᱛᱟᱞᱮ ᱱᱚᱜᱼᱚᱭ ᱫᱚᱨᱭᱟ᱾ ᱫᱚᱨᱭᱟ ᱠᱚ ᱪᱮᱠᱟ ᱧᱮᱞᱚᱜ ᱠᱟᱱᱟ? ᱪᱮᱛᱟᱱ ᱟᱨ ᱫᱚᱨᱭᱟ ᱠᱚ᱾ ᱦᱚᱸ᱾ ᱯᱩᱨᱟᱹ ᱧᱮᱞ ᱯᱮ ᱥᱤᱱᱟᱨᱤ᱾ ᱥᱳᱱᱟ᱾ ᱦᱤᱡᱩᱜ ᱢᱮ ᱞᱚᱜᱚᱱ ᱧᱮᱞ ᱠᱷᱟᱱ᱾ ওই যে তুলে দিচ্ছি, চলেছে তো অনেকটা দেরি, তোমার 10টা 39 চলেছে। ᱧᱮᱞ ᱟᱠᱟᱢ? ᱫᱮᱠᱷᱟᱣᱟᱢ ᱠᱟᱹᱱᱟᱹᱧ᱾ ᱪᱮᱫ ᱞᱟᱹᱭ ᱜᱮᱭᱟ ᱠᱚ ᱚᱱᱟ ᱫᱚ ᱵᱟᱝ ᱵᱟᱰᱟᱭᱟᱹᱧ, ᱠᱤᱱᱛᱩ ᱟᱹᱰᱤ ᱪᱚᱨᱚᱠ ᱧᱮᱞᱚᱜ ᱠᱟᱱᱟ᱾ ᱪᱟᱞᱟᱣᱮᱱᱟ᱾ ᱱᱚᱣᱟ ᱫᱚ ᱪᱟᱞᱟᱜ ᱠᱟᱱᱟ ᱦᱟᱱᱛᱮ ᱨᱮ, ᱚᱠᱟ ᱥᱮᱱ ᱵᱟᱝ ᱵᱟᱰᱟᱭᱟᱹᱧ᱾ ᱱᱚᱣᱟ ᱛᱮ ᱢᱟᱱᱮ ᱪᱟᱞᱟᱣ ᱦᱩᱭᱩᱜ ᱛᱟᱞᱮᱭᱟ, ᱛᱤᱸᱜᱩ ᱠᱟᱱᱟᱭ᱾ ᱱᱤᱛᱚᱜ ᱠᱷᱚᱱ ᱜᱮ ᱱᱚᱰᱮ ᱞᱟᱭᱤᱱ ᱥᱴᱟᱨᱴ ᱦᱩᱭ ᱠᱟᱱᱟ᱾ ᱟᱞᱮ ᱦᱚᱸ ᱡᱚᱛᱚ ᱞᱟᱭᱤᱱ ᱨᱮ ᱛᱤᱸᱜᱩ ᱠᱟᱱᱟᱞᱮ᱾ ᱢᱟ ᱫᱚ᱾ ᱱᱚᱛᱮ ᱨᱮ, ᱱᱚᱛᱮ ᱨᱮ᱾ ᱱᱤᱛᱚᱜ ᱨᱩᱣᱟᱹᱲ ᱯᱟᱞᱟ ᱫᱩᱲᱩᱵ ᱠᱟᱱᱟᱞᱮ ᱠᱟᱹᱴᱤᱡ ᱪᱩᱞᱩᱝ ᱱᱚᱰᱮ, ᱟᱹᱣᱨᱤ ᱟᱲᱟᱜᱟ ᱠᱚ᱾ ᱟᱨ ᱡᱚᱛᱚ ᱱᱚᱰᱮ ᱜᱮ ᱢᱮᱱᱟᱜ ᱠᱚᱣᱟ᱾ ᱫᱟᱜ ᱦᱚᱸ ᱫᱟᱜᱮᱜᱼᱟᱭ, ᱟᱫᱚ ᱪᱤᱠᱟᱹᱭᱟᱞᱮ, ᱚᱱᱠᱟ ᱫᱟᱜ ᱫᱟᱜ ᱛᱮᱜᱮ ᱦᱮᱡ ᱠᱟᱱᱟᱞᱮ, ᱫᱟᱜ ᱫᱟᱜ ᱛᱮᱜᱮ ᱨᱩᱣᱟᱹᱲ ᱦᱩᱭᱩᱜᱼᱟ᱾ ᱛᱚ ᱱᱤᱛᱚᱜ ᱛᱟᱺᱜᱤ ᱨᱮ ᱢᱮᱱᱟᱜ ᱞᱮᱭᱟ, ᱛᱤᱨᱮ ᱦᱩᱭᱩᱜᱼᱟ᱾ ᱵᱤᱱ ᱪᱤᱱᱦᱟᱹ ᱫᱟᱲᱮᱭᱟᱜ ᱠᱟᱱᱟ ᱯᱮ, ᱦᱚᱞᱟ ᱪᱮᱠᱟ ᱧᱮᱞᱚᱜ ᱠᱟᱱ ᱛᱟᱦᱮᱸᱫ, ᱛᱮᱦᱮᱧ ᱪᱮᱠᱟ ᱧᱮᱞᱚᱜ ᱠᱟᱱᱟ, ᱞᱩᱠ ᱯᱩᱨᱟᱹ ᱟᱞᱜᱟ ᱪᱟᱵᱟ ᱟᱠᱟᱱᱟ᱾ ᱢᱟᱜᱽ ᱫᱚ ᱤᱧᱟᱹᱜ ᱫᱚᱛᱚ ᱥᱟᱞᱟᱜ ᱢᱮᱪᱤᱝ ᱟᱠᱟᱱᱟ, ᱠᱤᱱᱛᱩ ᱵᱟᱭ ᱮᱢ ᱞᱮᱫᱤᱧᱟ, ᱵᱟᱝᱠᱷᱟᱱ ᱤᱧᱟᱹᱜ ᱦᱚᱸ ᱯᱤᱝᱠ ᱟᱨ ᱦᱳᱣᱟᱭᱤᱴ ᱛᱟᱦᱮᱸ ᱞᱮᱱᱟ, ᱯᱩᱨᱟᱹ ᱢᱮᱪᱤᱝ ᱠᱚᱜᱼᱟ᱾ ᱦᱳᱭ᱾ ᱴᱷᱤᱠ ᱜᱮᱭᱟ, ᱛᱚᱵᱮ ᱡᱚᱠᱷᱚᱱ ᱚᱸᱰᱮ ᱨᱟᱠᱟᱵᱚᱜ ᱠᱟᱱᱟᱞᱮ, ᱛᱚᱠᱷᱚᱱ ᱫᱮᱠᱷᱟᱭ ᱯᱮᱭᱟᱞᱮ ᱦᱟᱸᱜ᱾ ᱵᱷᱮᱥᱟᱞ ᱥᱮᱴᱮᱨ ᱦᱩᱭᱱᱟ, ᱱᱤᱛᱚᱜ ᱪᱟᱞᱟᱣ ᱦᱩᱭᱩᱜ ᱠᱟᱱᱟ ᱯᱟᱨᱚᱢ ᱞᱟᱹᱜᱤᱫ᱾ ᱛᱚ ᱪᱚᱞᱚ ᱧᱮᱞ ᱯᱮ ᱪᱮᱠᱟ ᱪᱟᱞᱟᱜ ᱠᱟᱱᱟᱞᱮ᱾ ᱪᱟᱨ ᱡᱚᱱ᱾ ᱦᱤᱡᱩᱜ ᱢᱮ᱾ ᱦᱟᱯᱮ ᱢᱟ᱾ ᱣᱟᱣ, ᱪᱮᱫ ᱪᱚᱨᱚᱠ ᱧᱮᱞᱚᱜ ᱠᱟᱱᱟ ᱯᱩᱨᱟᱹ ᱥᱟᱭᱤᱰ ᱠᱚᱨᱮ᱾ ᱥᱮᱴᱮᱨ ᱮᱱᱟᱞᱮ, ᱧᱮᱞ ᱫᱟᱲᱮᱭᱟᱜ ᱠᱟᱱᱟ ᱱᱚᱰᱮ ᱥᱟᱭᱤᱰ ᱨᱮ ᱟᱨᱚ ᱛᱤᱸᱜᱩ ᱠᱟᱱᱟ ᱪᱮᱫ ᱠᱚᱪᱚᱝ ᱥᱮᱢ ᱜᱮ᱾ ᱧᱮᱞ ᱠᱟᱛᱮ ᱟᱹᱜᱩ ᱦᱩᱭᱩᱜᱼᱟ ᱵᱟᱝᱠᱷᱟᱱ᱾ ᱫᱟᱬᱟᱜ ᱠᱟᱱᱟ᱾ না, আসছে না। আসছে না। ᱱᱚᱣᱟ ᱵᱟᱨᱭᱟ ᱞᱟᱴᱷᱟᱜᱼᱟ ᱱᱚᱣᱟ ᱥᱟᱶᱛᱮ᱾ ᱱᱤᱛᱚᱜ ᱟᱬᱜᱚ ᱦᱩᱭᱱᱟᱞᱮ, ᱪᱟᱞᱟᱜ ᱠᱟᱱᱟᱞᱮ ᱵᱟᱥ ᱥᱴᱚᱯ᱾ ᱥᱳᱱᱟ, ᱧᱮᱞ ᱢᱮ ᱛᱤᱱᱟᱹᱜ ᱦᱚᱲ᱾ ᱵᱟᱯᱨᱮ, ᱱᱚᱣᱟ ᱫᱚ ᱱᱚᱰᱮᱱᱟᱜ ᱵᱟᱥ ᱞᱮᱠᱟ᱾ ᱦᱟᱱᱛᱮ ᱨᱮ ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱫᱚ ᱢᱟᱨᱮ ᱪᱟᱵᱟ ᱟᱠᱟᱱᱟ ᱯᱟᱪᱮᱫ᱾ ᱣᱟᱣ, ᱱᱚᱣᱟ ᱮᱨᱤᱭᱟ ᱟᱹᱰᱤ ᱪᱚᱨᱚᱠ ᱧᱮᱞᱚᱜ ᱠᱟᱱᱟ, ᱫᱟᱜ ᱵᱚᱞᱚ ᱟᱠᱟᱱᱟ᱾ ᱱᱚᱣᱟ ᱮᱨᱤᱭᱟ ᱧᱮᱞ ᱢᱮ, ᱟᱹᱰᱤ ᱪᱚᱨᱚᱠ ᱧᱮᱞᱚᱜ ᱠᱟᱱᱟ᱾ ᱫᱟᱜ ᱵᱚᱞᱚᱭᱮᱱ ᱫᱚ᱾ ᱦᱳᱭ, ᱫᱟᱜ ᱵᱚᱞᱚ ᱟᱠᱟᱱᱟ ᱛᱚ ᱱᱤᱛᱚᱜ ᱟᱹᱰᱤ ᱪᱚᱨᱚᱠ ᱧᱮᱞᱚᱜ ᱠᱟᱱᱟ᱾ ᱟᱞᱮ ᱫᱚ ᱡᱷᱚᱛᱚ ᱩᱰᱩᱠᱚᱜ ᱠᱟᱱᱟᱞᱮ, ᱦᱟᱱᱛᱮ ᱠᱷᱚᱱ ᱟᱨᱚ ᱠᱤᱪᱷᱩ ᱵᱚᱞᱚᱱ ᱠᱟᱱᱟ ᱠᱚ᱾ ᱪᱚᱞᱚ, ᱦᱩᱭᱱᱟ, ᱱᱤᱛᱚᱜ ᱵᱟᱥ ᱨᱮ ᱫᱮᱡ ᱦᱩᱭᱩᱜᱼᱟ᱾ ᱫᱟᱜ ᱯᱩᱨᱟᱹ ᱥᱮᱴᱮᱨ ᱟᱠᱟᱱᱟ᱾